ᱦᱟᱭ ᱯᱷᱨᱮᱱᱰᱥ, ᱛᱮᱦᱮᱧ ᱟᱯᱮ ᱠᱚ ᱢᱟᱲᱟᱝ ᱨᱮ ᱟᱨ ᱢᱤᱫᱴᱟᱝ ᱠᱟᱨᱴᱩᱱ ᱠᱚᱢᱮᱰᱤ ᱵᱷᱤᱰᱤᱭᱳ ᱟᱹᱜᱩ ᱠᱟᱛᱮ ᱤᱧ ᱦᱮᱡ ᱟᱠᱟᱱᱟ᱾ ᱱᱚᱣᱟ ᱵᱷᱤᱰᱤᱭᱳ ᱧᱮᱞ ᱠᱟᱛᱮ ᱯᱮ ᱠᱩᱥᱤᱭᱟᱜ ᱠᱷᱟᱱ ᱱᱚᱣᱟ ᱪᱮᱱᱮᱞ ᱞᱟᱭᱤᱠ, ᱥᱮᱭᱟᱨ ᱟᱨ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱫᱮᱞᱟ ᱛᱚᱵᱮ ᱛᱮᱦᱮᱧᱟᱜ ᱵᱷᱤᱰᱤᱭᱳ ᱵᱚᱱ ᱧᱮᱞ ᱞᱮᱜᱮ᱾ ᱮᱭᱟ ᱢᱟᱹᱡᱷᱤᱭᱟᱹ, ᱟᱹᱰᱤ ᱵᱚᱛᱚᱨ ᱜᱤᱧ ᱵᱩᱡᱷᱟᱹᱣᱮᱫ ᱫᱚ, ᱪᱤᱠᱟᱹᱛᱤᱧ ᱵᱚᱞᱚᱱᱟ ᱥᱳᱱᱟᱞᱤᱭᱟᱜ ᱨᱩᱢ ᱛᱮᱫᱚ? ᱟᱢ ᱱᱚᱰᱮ ᱛᱤᱸᱜᱩ ᱦᱟᱛᱟᱲᱚᱜ ᱛᱟᱞᱟᱝ ᱢᱮ ᱵᱩᱡᱷᱟᱹᱣ, ᱤᱧ ᱫᱩᱧ ᱪᱟᱞᱟᱜ ᱠᱟᱱᱟ ᱥᱳᱱᱟᱞᱤᱭᱟᱜ ᱨᱩᱢ ᱛᱮ, ᱚᱱᱟ ᱠᱩᱰᱟᱹᱢ ᱥᱮᱫ ᱛᱮ ᱨᱮᱦᱚᱸᱧ ᱵᱚᱞᱚᱱᱟ᱾ ᱭᱟ, ᱟᱹᱰᱤ ᱵᱚᱛᱚᱨ ᱜᱤᱧ ᱵᱩᱡᱷᱟᱹᱣᱮᱫ ᱫᱚ, ᱥᱮᱛᱟ ᱠᱚᱠᱚ ᱦᱩᱨᱤᱭᱮᱫ ᱫᱚ᱾ ᱪᱮᱫ ᱤᱧ ᱪᱤᱠᱟᱹᱭᱟ ᱢᱟᱥᱮ? ᱟᱢ ᱟᱞᱚᱢ ᱟᱹᱲᱤᱥᱚᱜ ᱛᱟᱞᱟᱝᱟ, ᱱᱚᱰᱮ ᱛᱤᱸᱜᱩ ᱦᱟᱛᱟᱲᱚᱜ ᱢᱮ, ᱤᱧᱤᱧ ᱪᱟᱞᱟᱣᱮᱱᱟ, ᱠᱷᱟᱹᱞᱤ ᱧᱮᱯᱮᱞ ᱵᱟᱲᱟᱜ ᱛᱤᱧ ᱨᱩᱣᱟᱹᱲ ᱦᱤᱡᱩᱜᱼᱟ᱾ ᱦᱩᱭᱱᱟ? ᱮᱭᱟ, ᱫᱩ ᱪᱟᱞᱟᱜ ᱛᱟᱞᱟᱝ ᱢᱮ, ᱵᱟᱹᱧ ᱟᱹᱲᱤᱥᱚᱜᱼᱟ, ᱢᱮᱱᱠᱷᱟᱱ ᱞᱚᱜᱚᱱ ᱧᱚᱜ ᱮᱢ ᱦᱤᱡᱩᱜᱼᱟ᱾ ᱮᱠᱞᱟ ᱜᱤᱭᱟᱹᱧ ᱥᱮ, ᱵᱚᱛᱚᱨᱤᱧ ᱵᱩᱡᱷᱟᱹᱣᱟ ᱦᱟᱸᱜ᱾ ᱟᱢᱮᱢ ᱦᱤᱡᱩᱜ ᱠᱷᱟᱱ ᱚᱲᱟᱜ ᱞᱟᱝ ᱪᱟᱞᱟᱜᱼᱟ᱾ ᱵᱚᱠᱟ ᱰᱟᱨᱞᱤᱝ, ᱟᱢ ᱫᱚ ᱚᱠᱟᱛᱮᱢ ᱦᱮᱡ ᱟᱠᱟᱱᱟ ᱱᱩᱱᱟᱹᱜ ᱧᱤᱫᱟᱹ ᱫᱚ? ᱤᱧ ᱵᱟᱵᱟ ᱴᱷᱮᱱᱮᱢ ᱫᱟᱞ ᱦᱚᱪᱚ ᱞᱟᱝ ᱞᱟᱹᱜᱤᱫᱼᱟ ᱥᱮ ᱪᱮᱫ? ᱫᱩ ᱞᱚᱜᱚᱱ ᱨᱩᱣᱟᱹᱲ ᱢᱮ᱾ ᱦᱟᱯᱮ ᱥᱮ, ᱱᱤᱛᱚᱜ ᱜᱤᱧ ᱦᱮᱡ ᱟᱠᱟᱱᱟ, ᱱᱤᱛ ᱜᱮᱢ ᱵᱷᱮᱡᱟ ᱨᱩᱣᱟᱹᱲᱤᱧ ᱠᱟᱱᱟ᱾ ᱟᱢ ᱫᱚ ᱵᱚᱦᱚᱜ ᱠᱚ ᱠᱷᱟᱨᱟᱯ ᱪᱟᱵᱟ ᱟᱠᱟᱱ ᱛᱟᱢᱟ, ᱚᱱᱟᱛᱮ ᱟᱞᱮ ᱚᱲᱟᱜ ᱛᱮ ᱥᱤᱫᱷᱟᱹᱢ ᱦᱮᱡ ᱟᱠᱟᱱᱟ᱾ ᱥᱟᱹᱨᱤᱜᱮ ᱥᱳᱱᱟᱞᱤ, ᱟᱢ ᱫᱩᱞᱟᱹᱲ ᱛᱮ ᱤᱧ ᱢᱟ ᱯᱩᱨᱟᱹᱯᱩᱨᱤᱧ ᱯᱟᱜᱚᱞ ᱩᱛᱟᱹᱨ ᱟᱠᱟᱱᱟ᱾ ᱚᱱᱟ ᱯᱷᱤᱞᱢ ᱰᱟᱭᱞᱚᱜ ᱠᱚᱫᱚ ᱵᱟᱫ ᱠᱟᱜ ᱢᱮ, ᱢᱤᱫ ᱫᱷᱟᱣ ᱠᱚ ᱫᱟᱞ ᱢᱮ ᱢᱟ ᱦᱟᱸᱜ, ᱯᱷᱤᱞᱢ ᱰᱟᱭᱞᱚᱜ ᱠᱚᱢ ᱦᱤᱲᱤᱧ ᱩᱛᱟᱹᱨᱟ᱾ ᱫᱮᱥᱮ ᱥᱳᱱᱟᱞᱤ, ᱤᱧ ᱥᱩᱨ ᱛᱮ ᱠᱟᱹᱴᱤᱡ ᱦᱤᱡᱩᱜ ᱢᱮ, ᱩᱱᱟᱹᱜ ᱥᱟᱺᱜᱤᱧ ᱠᱷᱚᱱᱤᱧ ᱦᱮᱡ ᱟᱠᱟᱱᱟ, ᱤᱧᱟᱹᱜ ᱠᱚᱞᱮ ᱨᱮ ᱠᱟᱹᱴᱤᱡ ᱜᱩᱸᱜᱩᱫ ᱜᱚᱫᱚᱜ ᱢᱮ᱾ ᱟᱫᱚ ᱛᱤᱸᱜᱩ ᱠᱟᱛᱮ ᱫᱚ ᱪᱮᱫ ᱮᱢ ᱠᱚᱭᱚᱜᱮᱜᱼᱟ? ᱫᱮᱞᱟ ᱥᱮ, ᱤᱧᱟᱹᱜ ᱠᱚᱞᱮ ᱛᱮ ᱠᱟᱹᱴᱤᱡ ᱦᱤᱡᱩᱜ ᱢᱮ᱾ ᱤᱧᱤᱧ ᱵᱟᱰᱟᱭᱟ ᱟᱢ ᱪᱮᱫ ᱠᱷᱟᱹᱛᱤᱨᱮᱢ ᱦᱮᱡ ᱟᱠᱟᱱᱟ᱾ ᱟᱢ ᱫᱚ ᱱᱚᱣᱟ ᱠᱷᱟᱹᱛᱤᱨ ᱜᱮᱢ ᱦᱮᱡ ᱟᱠᱟᱱᱟ᱾ ᱱᱤᱛᱚᱜ ᱟᱢᱟᱜ ᱢᱚᱱᱮ ᱥᱟᱱᱛᱤᱭᱮᱱᱟ? ᱫᱩ ᱱᱤᱛᱚᱜ ᱫᱚ ᱞᱚᱜᱚᱱ ᱨᱩᱣᱟᱹᱲ ᱢᱮ ᱚᱲᱟᱜ ᱛᱮ, ᱟᱨ ᱵᱟᱝᱠᱷᱟᱱ ᱵᱟᱱᱟ ᱦᱚᱲᱮᱢ ᱫᱟᱞ ᱦᱚᱪᱚ ᱞᱟᱝᱟ ᱦᱟᱸᱜ᱾ ᱴᱷᱤᱠ ᱜᱮᱭᱟ ᱥᱳᱱᱟᱞᱤ, ᱤᱧ ᱫᱚ ᱛᱚᱵᱮᱧ ᱨᱩᱣᱟᱹᱲ ᱠᱟᱱᱟ᱾ Good night. ᱦᱳᱭ ᱢᱟ ᱛᱚᱵᱮ ᱜᱩᱰ ᱱᱟᱭᱤᱴ, ᱤᱧ ᱦᱚᱧ ᱜᱤᱛᱤᱡ ᱡᱚᱝᱟᱜᱼᱟ᱾ ᱚᱠᱟ ᱠᱚᱨᱮ ᱱᱩᱭ ᱦᱚᱲ ᱫᱚᱭ ᱛᱟᱹᱠᱤᱡᱚᱜ ᱠᱟᱱᱟ, ᱴᱷᱤᱠ ᱤᱧ ᱵᱟᱵᱟ ᱴᱷᱮᱱ ᱛᱮᱦᱮᱧ ᱫᱚᱭ ᱫᱟᱞ ᱦᱚᱪᱚ ᱞᱤᱧᱟᱭ ᱦᱟᱸᱜ᱾ ᱵᱤᱴᱤ ᱥᱳᱱᱟᱞᱤ, ᱚᱠᱚᱭ ᱰᱮᱠᱪᱤ ᱠᱚᱫᱚᱭ ᱰᱷᱟᱝ ᱰᱷᱩᱝᱮᱜᱼᱟᱭ? ᱵᱟᱝᱟ ᱵᱟ, ᱚᱠᱚᱭ ᱦᱚᱸ ᱵᱟᱝᱟ, ᱯᱩᱥᱤ ᱦᱮᱡ ᱞᱮᱱᱟᱭ᱾ ᱩᱱᱤ ᱯᱩᱥᱤ ᱜᱮ ᱰᱮᱠᱪᱤ ᱠᱚᱫᱚᱭ ᱰᱷᱟᱝ ᱰᱷᱩᱝᱮᱜᱼᱟᱭ᱾ ᱮᱭᱟ, ᱚᱠᱟᱭᱮᱱᱟᱭ ᱵᱚᱠᱟ ᱫᱚ ᱱᱩᱱᱟᱹᱜ ᱜᱷᱟᱹᱲᱤᱡ ᱫᱚ? ᱛᱤᱱᱟᱹᱜ ᱜᱷᱟᱹᱲᱤᱡ ᱮ ᱫᱩᱞᱟᱹᱲᱮᱜᱼᱟᱭ? ᱱᱚᱰᱮ ᱥᱮᱛᱟ ᱵᱷᱩ ᱵᱷᱩ ᱛᱮ 12 ᱠᱚ ᱵᱟᱡᱟᱣ ᱪᱟᱵᱟ ᱠᱤᱫᱤᱧᱟ᱾ ᱭᱟ, ᱱᱩᱭ ᱥᱮᱛᱟ ᱦᱚᱸ ᱤᱧ ᱥᱮᱱ ᱜᱮ ᱫᱟᱹᱲ ᱦᱤᱡᱩᱜ ᱠᱟᱱ ᱫᱚᱭ, ᱜᱮᱨᱤᱧᱟᱭ ᱥᱮ ᱪᱮᱫ? ᱦᱟᱯᱮ, ᱱᱚᱰᱮ ᱠᱷᱚᱱ ᱫᱩᱧ ᱫᱟᱹᱲ ᱞᱮᱜᱮ᱾ ᱵᱟᱯ ᱨᱮ, ᱵᱟᱹᱲᱤᱭᱟᱹ ᱠᱚᱥᱴᱚ ᱛᱤᱧ ᱯᱩᱪᱩᱡ ᱟᱠᱟᱱᱟ, ᱟᱨ ᱵᱟᱝᱠᱷᱟᱱ ᱩᱱᱤ ᱯᱟᱜᱽᱞᱟ ᱥᱮᱛᱟ ᱛᱮᱦᱮᱧ ᱫᱚᱭ ᱜᱮᱨ ᱠᱤᱧᱟᱭ ᱦᱩᱱᱟᱹᱝ᱾ ᱮᱭᱟᱭ, ᱚᱠᱟᱭᱮᱱᱟᱭ ᱭᱟ ᱢᱟᱹᱡᱷᱤᱭᱟᱹ ᱫᱚ? ᱱᱚᱰᱮ ᱜᱮᱭ ᱛᱤᱸᱜᱩ ᱞᱮᱱ ᱫᱚᱭ᱾ ᱳᱦᱳ, ᱠᱟᱹᱴᱤᱡ ᱤᱧ ᱜᱷᱟᱹᱲᱤᱡ ᱧᱚᱜ ᱮᱱᱟ ᱥᱮ, ᱛᱤᱸᱜᱩ ᱛᱤᱸᱜᱩ ᱛᱮ ᱟᱹᱲᱤᱥᱮᱱ ᱛᱮ ᱚᱲᱟᱜ ᱮ ᱪᱟᱞᱟᱣᱮᱱᱟᱭ ᱪᱮᱫ ᱪᱚᱝ᱾ ᱦᱟᱯᱮ, ᱤᱧ ᱦᱚᱸ ᱚᱲᱟᱜ ᱥᱮᱱᱤᱧ ᱪᱟᱞᱟᱣ ᱞᱮᱱ ᱜᱮ᱾ ᱮᱭᱟ ᱢᱟᱹᱡᱷᱤᱭᱟᱹ, ᱟᱢ ᱫᱚ ᱛᱤᱱ ᱨᱮᱢ ᱦᱮᱡ ᱮᱱᱟ? ᱦᱟᱸᱰᱮ ᱠᱷᱟᱹᱞᱤ ᱵᱮᱠᱟᱨᱤᱧ ᱯᱟᱱᱛᱮ ᱵᱟᱲᱟᱭᱮᱫ ᱢᱮᱭᱟ, ᱵᱟᱹᱧ ᱧᱟᱢ ᱞᱮᱫ ᱢᱮᱛᱮ ᱤᱧ ᱦᱚᱸᱧ ᱩᱴᱷᱟᱹᱣ ᱦᱮᱡ ᱮᱱᱟ᱾ ᱥᱟᱲᱟ, ᱩᱱᱟᱹᱜ ᱜᱷᱟᱹᱲᱤᱡ ᱮᱢ ᱫᱩᱞᱟᱹᱲᱮᱜᱼᱟ? ᱥᱟᱲᱟ, ᱛᱤᱸᱜᱩ ᱛᱤᱸᱜᱩ ᱛᱤᱧ ᱛᱤᱸᱜᱩ ᱟᱹᱲᱤᱥ ᱪᱟᱵᱟᱭᱮᱱᱟ᱾ ᱯᱟᱜᱽᱞᱟ ᱥᱮᱛᱟ ᱠᱚ ᱠᱩᱫᱟᱹᱣ ᱞᱤᱫᱤᱧᱟ, ᱡᱩᱫᱤ ᱠᱚ ᱜᱮᱨ ᱠᱤᱧᱟ, ᱜᱚᱡ ᱠᱚᱜ ᱟᱹᱧ ᱦᱩᱱᱟᱹᱝ ᱛᱮᱦᱮᱧ ᱫᱚ, ᱵᱩᱡᱷᱟᱹᱣ ᱠᱮᱜᱼᱟᱢ? ᱚᱱᱟᱛᱤᱧ ᱩᱴᱷᱟᱹᱣ ᱦᱮᱡ ᱮᱱᱟ᱾ ᱮᱭᱟ, ᱯᱟᱜᱽᱞᱟ ᱥᱮᱛᱟ ᱠᱚ ᱠᱩᱫᱟᱹᱣ ᱞᱮᱫ ᱢᱮᱭᱟ ᱵᱟ? ᱮᱭᱟ, ᱫᱩᱞᱟᱹᱲ ᱨᱮᱫᱚ ᱚᱱᱠᱟ ᱦᱩᱭᱩᱜ ᱜᱮᱭᱟ, ᱟᱞᱚᱢ ᱟᱹᱲᱤᱥᱚᱜᱼᱟ᱾ ᱜᱟᱯᱟ ᱥᱮᱛᱟᱜ ᱞᱮᱱ ᱜᱮ ᱯᱟᱨᱴᱤᱭᱟᱞᱟᱝ, ᱦᱩᱭᱱᱟ? ᱦᱳᱭ ᱛᱚᱵᱮ ᱴᱷᱤᱠ ᱜᱮᱭᱟ, ᱜᱟᱯᱟ ᱞᱮᱱ ᱜᱮᱞᱟᱝ ᱯᱟᱨᱴᱤᱭᱟ᱾ ᱛᱮᱦᱮᱧ ᱫᱚ ᱤᱱᱠᱟᱹ ᱜᱮ, ᱫᱩ ᱟᱢ ᱦᱚᱸ ᱟᱯᱮ ᱚᱲᱟᱜ ᱪᱟᱞᱟᱜ ᱢᱮ, ᱤᱧ ᱦᱚᱸ ᱟᱞᱮ ᱚᱲᱟᱜ ᱤᱧ ᱪᱟᱞᱟᱜᱼᱟ᱾ ᱟᱹᱰᱤ ᱜᱟᱱ ᱧᱤᱫᱟᱹᱭᱮᱱᱟ, ᱡᱟᱹᱯᱤᱫ ᱧᱚᱜ ᱦᱩᱭᱩᱜᱼᱟ᱾ ᱢᱟ ᱛᱚᱵᱮ, ᱜᱩᱰ ᱱᱟᱭᱤᱴ, ᱥᱟᱹᱜᱩᱱ ᱧᱤᱫᱟᱹ᱾ ᱦᱳᱭ ᱛᱚᱵᱮ ᱢᱟ, ᱟᱢ ᱦᱚᱸ ᱥᱟᱹᱜᱩᱱ ᱧᱤᱫᱟᱹ᱾